ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱠᱳᱞ ᱥᱟᱶᱛᱟᱞ ᱢᱟᱦᱱᱮ ᱢᱩᱰᱟᱹ, ᱟᱵᱚ ᱡᱚᱛᱚ ᱵᱚᱣᱟ ᱨᱩᱸᱰᱟᱹ, ᱵᱷᱤᱴᱟᱹ ᱢᱟᱹᱴᱤ ᱵᱟᱹᱜᱤ ᱠᱟᱛᱮᱫ ᱟᱫᱚ ᱵᱟᱵᱚᱱ ᱵᱚᱞᱚᱜ ᱵᱤᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱵᱤᱞᱚᱢ ᱵᱟᱝ ᱠᱟᱛᱮ ᱟᱹᱞᱤᱧ ᱞᱤᱧ ᱱᱮᱣᱛᱟ ᱠᱤᱱᱟ ᱰᱚᱠᱴᱚᱨ ᱥᱟᱥᱤᱠᱟᱱᱛ ᱢᱩᱨᱢᱩ, ᱟᱥᱤᱥᱴᱮᱱᱴ ᱯᱨᱚᱯᱷᱮᱥᱚᱨ, ᱞᱟᱞᱯᱩᱨ ᱠᱚᱞᱮᱡᱽ᱾ ᱜᱚᱢᱠᱮ, ᱟᱹᱵᱤᱱ ᱦᱚᱸ ᱦᱮᱡ ᱠᱟᱛᱮ ᱟᱹᱵᱤᱱᱟᱜ ᱥᱟᱛᱟᱢ ᱵᱤᱱ ᱞᱟᱹᱭ ᱥᱚᱫᱚᱨ ᱟᱞᱮᱭᱟ᱾ ᱦᱮᱞᱳ᱾ ᱯᱩᱭᱞᱟᱹ ᱨᱮᱜᱮ ᱠᱚᱨᱚᱱᱰᱤ ᱫᱤᱥᱚᱢ ᱡᱟᱦᱮᱨ ᱛᱷᱟᱱ ᱨᱮᱱ ᱥᱟᱱᱟᱢ ᱵᱚᱸᱜᱟ ᱵᱩᱨᱩ ᱴᱷᱮᱱ ᱛᱟᱦᱮᱸᱭᱮᱱ ᱛᱤᱧᱟ ᱞᱟᱥᱟᱲᱦᱮᱫ ᱡᱚᱦᱟᱨ᱾ ᱚᱱᱟ ᱥᱟᱶ ᱥᱟᱶᱛᱮ 37th International Conference and Santali Literary Festival ᱨᱮᱱᱟᱜ ᱛᱤᱦᱤᱧ ᱡᱟᱦᱟᱸ ᱫᱚᱥᱟᱨ ᱫᱤᱱ, ᱥᱤᱠᱥ ᱥᱮᱥᱚᱱ ᱨᱮ ᱡᱟᱦᱟᱸ ᱜᱟᱞᱚᱪ ᱟᱠᱷᱲᱟ, ᱚᱱᱟ ᱜᱟᱞᱚᱪ ᱟᱠᱷᱲᱟ ᱨᱮᱱ ᱪᱮᱭᱟᱨᱯᱟᱨᱥᱚᱱ ᱰᱟᱠᱛᱟᱨ ᱠᱚᱫᱮᱥᱚᱱ ᱜᱚᱢᱠᱮ, ᱟᱨ ᱥᱟᱶᱛᱮ ᱜᱟᱞᱚᱪᱤᱭᱟᱹ ᱠᱚ ᱢᱟᱱᱚᱛᱟᱱ ᱥᱩᱵᱨᱚᱛᱚ ᱵᱟᱥᱠᱮ ᱜᱚᱢᱠᱮ, ᱢᱟᱹᱱᱤᱡ ᱥᱟᱞᱢᱟ ᱴᱩᱰᱩ, ᱢᱟᱱᱚᱛᱟᱱ ᱨᱟᱢᱪᱚᱸᱫᱽᱨᱚ ᱥᱚᱨᱮᱱ ᱜᱚᱢᱠᱮ, ᱟᱨ ᱥᱟᱢᱟᱝ ᱨᱮ ᱫᱩᱲᱩᱵ ᱟᱠᱟᱱ ᱟᱹᱰᱤ ᱥᱟᱺᱜᱤᱧ ᱥᱟᱺᱜᱤᱧ ᱠᱷᱚᱱ, ᱟᱭᱢᱟ ᱯᱚᱱᱚᱛ ᱠᱷᱚᱱ ᱥᱮᱴᱮᱨ ᱟᱠᱟᱱ ᱚᱱᱚᱞᱤᱭᱟᱹ ᱠᱚ, ᱚᱱᱚᱲᱦᱤᱭᱟᱹ ᱠᱚ, ᱥᱟᱶᱛᱟ ᱫᱚᱨᱚᱫᱤᱭᱟᱹ, ᱯᱟᱹᱨᱥᱤ ᱫᱩᱞᱟᱹᱲᱤᱭᱟᱹ, ᱥᱟᱱᱟᱢ ᱢᱟᱨᱟᱝ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱵᱟᱲᱟᱭ ᱪᱚ ᱠᱟᱛᱮᱫ, ᱛᱮᱦᱮᱧᱟᱜ ᱜᱟᱞᱚᱪ ᱟᱠᱷᱲᱟ ᱨᱮ ᱤᱧᱟᱹᱜ ᱡᱟᱦᱟᱸ ᱥᱟᱛᱟᱢ, Representation of Tribal Rights and Issues in Santali Literature, ᱢᱮᱱᱮᱠ ᱥᱟᱱᱛᱟᱲᱤ ᱥᱟᱶᱦᱮᱫ ᱪᱟᱨᱪᱟᱣ ᱨᱮ ᱟᱹᱫᱤᱵᱟᱹᱥᱤᱭᱟᱜ ᱟᱹᱭᱫᱟᱹᱨᱤ ᱟᱨ ᱟᱱᱟᱴ ᱠᱚ, ᱱᱚᱣᱟ ᱤᱫᱤ ᱠᱟᱛᱮ ᱠᱷᱟᱴᱚ ᱢᱟᱪᱷᱟᱛᱮ ᱜᱟᱞᱚᱪ ᱨᱮᱱᱟᱜ ᱤᱧ ᱠᱩᱨᱩᱢᱩᱴᱩᱭᱮᱫᱟ᱾ ᱠᱟᱛᱷᱟ ᱨᱮ ᱠᱚ ᱢᱮᱱ ᱟᱠᱟᱫᱟ, ᱥᱟᱶᱦᱮᱫ ᱫᱚ ᱥᱟᱶᱛᱟ ᱨᱮᱱᱟᱜ ᱟᱹᱨᱥᱤ ᱠᱟᱱᱟ, ᱡᱟᱦᱟᱸ ᱨᱮ ᱚᱱᱚᱞᱤᱭᱟᱹ ᱠᱚ ᱠᱚᱞᱚᱢ ᱨᱮᱱᱟᱜ ᱠᱚᱵᱟᱜ ᱛᱟᱞᱟᱛᱮ ᱠᱷᱚᱫᱟᱣ ᱨᱟᱠᱟᱵ ᱟᱠᱚ ᱡᱟᱹᱛᱤ, ᱥᱟᱶᱛᱟ, ᱫᱷᱚᱨᱚᱢ, ᱞᱟᱹᱭ ᱞᱟᱠᱪᱟᱨ ᱟᱨ ᱢᱟᱱᱣᱟ ᱡᱤᱭᱚᱱ ᱨᱮᱱᱟᱜ ᱟᱭᱢᱟ ᱞᱮᱠᱟᱱᱟᱜ ᱪᱤᱛᱟᱹᱨ᱾ ᱟᱵᱚ ᱡᱩᱫᱤ ᱵᱚᱱ ᱧᱮᱞᱟ ᱡᱮ ᱟᱵᱚᱣᱟᱜ ᱥᱟᱱᱛᱟᱞᱤ ᱥᱟᱶᱦᱮᱫ ᱪᱟᱨᱪᱟᱣ ᱨᱮᱱᱟᱜ ᱟᱠᱷᱲᱟ ᱨᱮ ᱟᱭᱢᱟ ᱞᱮᱠᱟᱱᱟᱜ ᱯᱩᱛᱷᱤ ᱯᱚᱛᱚᱵ ᱢᱮᱱᱟᱜᱼᱟ, ᱜᱟᱭᱟᱱ ᱢᱮᱱᱟᱜᱼᱟ, ᱚᱱᱚᱬᱦᱮ ᱢᱮᱱᱟᱜᱼᱟ, ᱡᱟᱦᱟᱸ ᱛᱟᱞᱟᱛᱮ ᱟᱵᱚ ᱟᱹᱫᱤᱢ ᱠᱚᱣᱟᱜ ᱦᱚᱠ ᱟᱹᱭᱫᱟᱹᱨᱤ ᱨᱮᱱᱟᱜ ᱠᱟᱛᱷᱟ ᱟᱨ ᱟᱱᱟᱴ ᱨᱮᱱᱟᱜ ᱠᱟᱛᱷᱟ ᱟᱹᱰᱤ ᱯᱩᱥᱴᱟᱹ ᱥᱟᱺᱦᱤᱡ ᱢᱮᱱ ᱥᱚᱫᱚᱨ ᱟᱠᱟᱱᱟ, ᱚᱞ ᱥᱚᱫᱚᱨ ᱟᱠᱟᱱᱟ᱾ ᱛᱚ, ᱱᱚᱣᱟ ᱫᱚ ᱟᱹᱰᱤ ᱢᱟᱨᱟᱝ ᱥᱟᱛᱟᱢ ᱠᱟᱱᱟ᱾ ᱥᱟᱱᱟᱢ ᱞᱮᱠᱟᱱᱟᱜ, ᱥᱟᱱᱟᱢ ᱥᱟᱛᱟᱢ ᱠᱚ, ᱥᱟᱱᱟᱢ ᱠᱟᱛᱷᱟ ᱠᱚ ᱨᱟᱠᱟᱵ ᱫᱚ ᱱᱤᱭᱟᱹ ᱠᱟᱹᱴᱤᱡ ᱯᱟᱨᱟᱝ ᱥᱚᱢᱚᱭ ᱨᱮᱫᱚ ᱟᱹᱰᱤ ᱜᱮ ᱟᱱᱟᱴ ᱜᱮᱭᱟ, ᱮᱱᱛᱮ ᱨᱮᱦᱚᱸᱧ ᱠᱩᱨᱩᱢᱩᱴᱩᱭᱮᱫᱟ᱾ ᱛᱚ, ᱱᱤᱭᱟᱹ ᱠᱟᱛᱷᱟ ᱜᱟᱞᱚᱪ ᱞᱟᱦᱟᱨᱮ ᱟᱨ ᱢᱤᱫᱴᱮᱱ ᱵᱤᱥᱚᱭ ᱮᱠᱟᱞ ᱛᱮᱜᱮ ᱥᱟᱱᱟᱢ ᱟᱹᱫᱤᱢ ᱠᱚ ᱥᱮ ᱡᱟᱦᱟᱸᱭ ᱴᱨᱟᱭᱵᱮᱞ ᱵᱚᱱ ᱢᱮᱱᱫᱟ, ᱟᱹᱫᱤᱵᱟᱹᱥᱤ ᱵᱚᱱ ᱢᱮᱱᱫᱟ, ᱩᱱᱠᱩ ᱚᱠᱚᱭ ᱠᱟᱱᱟ ᱠᱚ, ᱱᱤᱭᱟᱹ ᱠᱟᱛᱷᱟ ᱠᱤᱱᱛᱩ ᱵᱟᱲᱟᱭ ᱨᱮᱱᱟᱜ ᱮᱠᱟᱞ ᱞᱟᱹᱠᱛᱤ ᱢᱮᱱᱟᱜᱼᱟ᱾ ᱟᱵᱚ ᱯᱩᱛᱷᱤ ᱯᱚᱛᱚᱵ ᱠᱚᱨᱮ ᱡᱟᱦᱟᱸ ᱵᱚᱱ ᱯᱟᱲᱦᱟᱣᱟ ᱡᱮ ᱴᱨᱟᱭᱵᱮᱞ ᱨᱮᱱᱟᱜ ᱡᱟᱦᱟᱸ ᱰᱮᱯᱷᱤᱱᱮᱥᱚᱱ ᱠᱚ ᱮᱢᱟ, ᱟᱹᱫᱤᱵᱟᱹᱥᱤ ᱢᱮᱱᱛᱮ ᱡᱟᱦᱟᱸ ᱠᱚ ᱩᱪᱷᱟᱹᱱᱟ, ᱚᱱᱟᱨᱮ ᱟᱥᱚᱞ ᱞᱟᱭᱤᱱ ᱜᱮ ᱵᱟᱫ ᱛᱟᱦᱮᱱᱟ᱾ ᱚᱱᱟ ᱫᱚ ᱪᱮᱫ ᱞᱮᱠᱟ? ᱱᱚᱰᱮ ᱡᱩᱫᱤ ᱵᱚᱱ ᱧᱮᱞᱟ ᱡᱮ ᱡᱟᱦᱟᱸᱭ ᱠᱷᱚᱸᱫᱽᱨᱚᱫᱤᱭᱟᱹ ᱠᱚ ᱢᱮᱱᱟᱜ ᱠᱚᱣᱟ, ᱡᱟᱦᱟᱸᱭ ᱥᱟᱶᱛᱟ ᱥᱟᱬᱮᱥᱤᱭᱟᱹ ᱠᱚ ᱢᱮᱱᱟᱜ ᱠᱚᱣᱟ, ᱪᱮᱫ ᱞᱮᱠᱟ ᱡᱩᱫᱤ ᱵᱚᱱ ᱧᱮᱞᱟ ᱡᱮ ᱵᱷᱟᱨᱚᱛ ᱫᱤᱥᱚᱢ ᱨᱮᱱ ᱰᱟᱠᱛᱟᱨ ᱰᱤ ᱮᱱ ᱢᱚᱡᱩᱢᱫᱟᱨ, ᱵᱨᱤᱴᱤᱥ ᱡᱟᱦᱟᱸᱭ ᱱᱨᱤᱛᱚᱛᱛᱚᱵᱤᱫ ᱠᱟᱱᱟᱭ ᱰᱟᱵᱞᱤᱭᱩ ᱮᱭᱤᱪ ᱨᱟᱭᱵᱷᱟᱨᱥ, ᱱᱩᱠᱩ ᱠᱚ ᱢᱮᱱ ᱠᱟᱫᱟ ᱟᱹᱫᱤᱵᱟᱹᱥᱤ ᱫᱚ ᱩᱱᱤ ᱠᱟᱱᱟᱭ ᱡᱟᱦᱟᱸ ᱫᱚ ᱢᱤᱫᱴᱮᱱ ᱫᱤᱥᱚᱢ ᱨᱮᱱ ᱟᱹᱫ ᱵᱩᱱᱤᱭᱟᱹᱫ ᱦᱚᱲ, ᱡᱟᱦᱟᱸᱭᱟᱜ ᱟᱯᱱᱟᱨ ᱞᱮᱠᱟᱛᱮ ᱯᱟᱹᱨᱥᱤ ᱢᱮᱱᱟᱜ ᱛᱟᱭᱟ ᱟᱨ ᱚᱱᱟ ᱥᱟᱶᱛᱟ ᱨᱮᱱᱟᱜ ᱟᱹᱨᱤᱪᱟᱹᱞᱤ ᱢᱟᱱᱟᱣ ᱵᱟᱛᱟᱭᱟ ᱟᱨ ᱚᱱᱟ ᱛᱟᱞᱟ ᱛᱮᱜᱮ ᱚᱱᱟ ᱥᱚᱢᱟᱡᱽ ᱥᱟᱶᱛᱟ ᱫᱚ ᱞᱟᱦᱟ ᱥᱮᱱᱚᱜᱼᱟ᱾ ᱢᱮᱱᱠᱷᱟᱱ ᱱᱚᱰᱮ ᱢᱤᱫᱴᱮᱱ ᱞᱟᱭᱤᱱ ᱵᱟᱫ ᱢᱮᱱᱟᱜᱼᱟ, ᱡᱟᱦᱟᱸ ᱞᱟᱭᱤᱱ ᱫᱚ ᱵᱟᱨ ᱵᱟᱨ ᱜᱮ, ᱢᱟᱱᱮ, ᱤᱧ ᱢᱮᱱ ᱜᱮᱭᱟᱹᱧ ᱮᱵᱚᱝ ᱵᱟᱲᱟᱭ ᱨᱮᱱᱟᱜ ᱞᱟᱹᱠᱛᱤ ᱠᱟᱱᱟ, ᱚᱱᱟ ᱫᱚ ᱠᱟᱱᱟ ᱟᱹᱫᱤᱵᱟᱹᱥᱤ ᱫᱚ ᱩᱱᱤ ᱠᱟᱱᱟᱭ ᱡᱟᱦᱟᱸᱭ ᱫᱚ ᱟᱠᱚᱣᱟᱜ ᱟᱭᱟᱝ ᱟᱯᱱᱟᱨ ᱡᱟᱹᱛ ᱪᱮᱛᱟᱱ ᱨᱮ, ᱟᱯᱱᱟᱨ ᱦᱚᱲ ᱠᱚ ᱪᱮᱛᱟᱱ ᱨᱮ ᱯᱟᱹᱛᱭᱟᱹᱣ ᱛᱟᱦᱮᱱ ᱛᱟᱭᱟ, ᱡᱩᱢᱤᱫ ᱛᱟᱦᱮᱱ ᱛᱟᱭᱟ ᱟᱨ ᱢᱤᱫᱴᱮᱱ ᱢᱟᱹᱱᱢᱤᱭᱟᱜ ᱫᱩᱠ ᱨᱮ ᱟᱡ ᱦᱚᱸᱭ ᱫᱟᱹᱲ ᱥᱩᱨᱩᱜᱼᱟ᱾ ᱱᱮᱜᱼᱮ ᱡᱮ ᱡᱟᱦᱟᱸ ᱠᱚ ᱢᱮᱛᱟᱜ ᱠᱟᱱᱟ, ᱢᱟᱱᱮ ᱤᱭᱩᱱᱤᱴᱤ, ᱡᱟᱦᱟᱸ ᱥᱳᱥᱟᱭᱴᱤ ᱤᱭᱩᱱᱤᱴᱤ, ᱤᱱᱟᱹ ᱮᱠᱟᱞ ᱜᱮ ᱛᱟᱦᱮᱸ ᱞᱟᱹᱠᱛᱤ ᱠᱟᱱᱟ, ᱵᱟᱝᱠᱷᱟᱱ ᱟᱹᱫᱤᱵᱟᱹᱥᱤ ᱫᱚ ᱵᱟᱭ ᱦᱩᱭ ᱫᱟᱲᱮᱭᱟᱜᱼᱟ᱾ ᱡᱩᱫᱤ ᱵᱚᱱ ᱧᱮᱞᱟ ᱟᱹᱭᱫᱟᱹᱨ ᱨᱮᱱᱟᱜ ᱠᱟᱛᱷᱟ, ᱤᱧ ᱢᱩᱞ ᱥᱟᱛᱟᱢ ᱨᱮ ᱦᱤᱡᱩᱜ ᱠᱟᱱᱟ, ᱚᱱᱟ ᱞᱟᱦᱟ ᱟᱹᱭᱫᱟᱹᱨ ᱡᱩᱫᱤ ᱵᱚᱱ ᱧᱮᱞᱟ ᱟᱹᱫᱤᱵᱟᱹᱥᱤ ᱠᱚᱣᱟᱜ, ᱚᱱᱟ ᱵᱮᱥᱤᱠ ᱡᱟᱦᱟᱸ ᱨᱟᱭᱤᱴᱥ ᱠᱟᱱᱟ, ᱪᱟᱦᱮ ᱚᱱᱟ ᱫᱚ ᱠᱚᱱᱥᱴᱤᱴᱤᱭᱩᱥᱚᱱᱟᱞ ᱦᱩᱭ ᱪᱚ, ᱪᱟᱦᱮ ᱞᱤᱜᱮᱞ ᱦᱩᱭ ᱪᱚ, ᱚᱱᱟ ᱡᱩᱫᱤ ᱵᱚᱱ ᱧᱮᱞᱟ, ᱚᱱᱟ ᱫᱚ ᱦᱩᱭᱩᱜ ᱠᱟᱱᱟ ᱡᱤᱭᱚᱱ ᱡᱤᱵᱤᱠᱟ ᱨᱮᱱᱟᱜ ᱟᱹᱭᱫᱟᱹᱨ, ᱥᱟᱶᱛᱟ ᱡᱟᱹᱛᱤ ᱫᱷᱚᱨᱚᱢ ᱨᱮᱱᱟᱜ ᱟᱹᱭᱫᱟᱹᱨ, ᱯᱟᱹᱨᱥᱤ ᱪᱤᱠᱤ ᱥᱤᱠᱷᱱᱟᱹᱛ ᱨᱮᱱᱟᱜ ᱟᱹᱭᱫᱟᱹᱨ ᱟᱨ ᱚᱛ ᱦᱟᱥᱟ, ᱫᱟᱜ ᱫᱟᱨᱦᱟ, ᱵᱤᱨ ᱵᱩᱨᱩ, ᱢᱮᱱᱮᱠ ᱡᱚᱞ ᱡᱚᱝᱜᱚᱞ ᱡᱚᱢᱤᱱ ᱨᱮᱱᱟᱜ ᱟᱹᱭᱫᱟᱹᱨ᱾ ᱛᱚ ᱱᱚᱣᱟ ᱟᱹᱭᱫᱟᱹᱨ ᱤᱫᱤ ᱠᱟᱛᱮ ᱟᱵᱚᱨᱮᱱ ᱚᱱᱚᱞᱤᱭᱟᱹ ᱠᱚ, ᱟᱵᱚᱨᱮᱱ ᱚᱱᱚᱲᱤᱭᱟᱹ ᱠᱚ ᱟᱭᱢᱟ ᱯᱩᱛᱷᱤ ᱯᱚᱛᱚᱵ ᱨᱮ ᱠᱚ ᱥᱚᱫᱚᱨ ᱟᱠᱟᱫᱟ᱾ ᱟᱨ ᱱᱚᱣᱟ ᱟᱹᱭᱫᱟᱹᱨ ᱤᱫᱤ ᱠᱟᱛᱮ ᱜᱟᱞᱢᱟᱨᱟᱣ ᱨᱮ ᱯᱩᱭᱞᱟᱹ ᱨᱮᱜᱮ ᱡᱟᱦᱟᱸᱭᱟᱜ ᱠᱟᱛᱷᱟ ᱮᱠᱟᱞ ᱛᱮᱜᱮ ᱢᱮᱱ ᱞᱟᱹᱠᱛᱤ ᱠᱟᱱᱟ, ᱩᱱᱤ ᱫᱚ ᱦᱩᱭᱩᱜ ᱠᱟᱱᱟ ᱢᱚᱦᱟᱠᱚᱵᱤ ᱥᱟᱹᱫᱷᱩ ᱨᱟᱢᱪᱟᱸᱫᱽ ᱢᱩᱨᱢᱩ᱾ ᱢᱚᱦᱟᱠᱚᱵᱤ ᱥᱟᱹᱫᱷᱩ ᱨᱟᱢᱪᱟᱸᱫᱽ ᱢᱩᱨᱢᱩ ᱟᱭᱟᱝ ᱡᱟᱦᱟᱸ ᱯᱩᱛᱷᱤ ᱠᱟᱱᱟ ᱚᱞ ᱫᱚᱦᱚ ᱚᱱᱚᱬᱦᱮ, ᱥᱟᱹᱨᱤ ᱫᱷᱚᱨᱚᱢ ᱥᱮᱨᱮᱧ ᱯᱩᱛᱷᱤ, ᱱᱚᱣᱟ ᱠᱚᱨᱮ ᱟᱹᱫᱤᱵᱟᱹᱥᱤ ᱠᱚᱣᱟᱜ ᱡᱟᱦᱟᱸ ᱦᱚᱠ ᱟᱹᱭᱫᱟᱹᱨ ᱨᱮᱱᱟᱜ ᱠᱟᱛᱷᱟ ᱟᱹᱰᱤ ᱯᱩᱥᱴᱟᱹ ᱥᱟᱺᱦᱤᱡ ᱮ ᱚᱞ ᱵᱤᱞ ᱟᱠᱟᱫᱟ᱾ ᱥᱟᱶᱛᱮ ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱜ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚ ᱢᱮᱱᱟᱜ ᱠᱚᱣᱟ, ᱩᱱᱠᱩ ᱛᱟᱞᱟᱨᱮ ᱡᱩᱢᱤᱫ ᱫᱟᱲᱮ ᱛᱮᱭᱟᱨ ᱨᱮᱱᱟᱜ ᱮ ᱠᱩᱨᱩᱢᱩᱴᱩ ᱞᱮᱫᱟ᱾ ᱱᱤᱭᱟᱹ ᱫᱚ ᱟᱵᱚ ᱥᱟᱱᱟᱢ ᱜᱮᱵᱚᱱ ᱵᱟᱲᱟᱭᱟ᱾ ᱫᱮᱵᱚᱱ ᱛᱤᱸᱜᱩᱱ ᱟᱹᱫᱤᱵᱟᱹᱥᱤ ᱵᱤᱨ, ᱱᱤᱭᱟᱹ ᱡᱟᱦᱟᱸ ᱛᱤᱱ ᱫᱷᱟᱣ ᱵᱚᱱ ᱟᱸᱡᱚᱢᱟ, ᱡᱟᱦᱟᱸ ᱛᱤᱱ ᱫᱷᱟᱣ ᱵᱚᱱ ᱯᱟᱲᱦᱟᱣᱟ, ᱟᱹᱫᱤᱵᱟᱹᱥᱤ ᱠᱚ ᱛᱟᱞᱟᱨᱮ ᱡᱩᱢᱤᱫ ᱟᱨ ᱟᱹᱭᱫᱟᱹᱨ ᱠᱚ ᱵᱟᱧᱪᱟᱣ ᱨᱮᱱᱟᱜ ᱨᱤᱠᱟᱹ ᱱᱚᱰᱮ ᱠᱷᱚᱱ ᱵᱚᱱ ᱯᱟᱸᱡᱟ ᱧᱟᱢᱟ᱾ ᱱᱚᱰᱮ ᱜᱮ ᱢᱤᱫ ᱵᱟᱨᱭᱟ ᱞᱟᱭᱤᱱ ᱯᱟᱲᱦᱟᱣ ᱨᱮᱱᱟᱜ ᱮᱠᱟᱞ ᱜᱮ ᱞᱟᱹᱠᱛᱤ ᱢᱮᱱᱟᱜᱼᱟ᱾ ᱱᱚᱰᱮ ᱡᱚᱛᱚ ᱦᱚᱲ ᱵᱚᱱ ᱵᱟᱲᱟᱭᱟ ᱡᱮ ᱥᱟᱶᱛᱟ, ᱫᱷᱚᱨᱚᱢ, ᱡᱟᱹᱛᱤ ᱵᱟᱧᱪᱟᱣ ᱠᱷᱟᱹᱛᱤᱨ ᱟᱹᱫᱤᱵᱟᱹᱥᱤ ᱠᱚ ᱛᱟᱞᱟᱛᱮ ᱡᱩᱢᱤᱫ ᱮᱵᱚᱝ ᱦᱚᱠ ᱟᱹᱭᱫᱟᱹᱨ ᱵᱟᱧᱪᱟᱣ ᱨᱮᱱᱟᱜ ᱠᱟᱛᱷᱟ ᱚᱞ ᱟᱠᱟᱱᱟ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ, ᱠᱳᱞ ᱥᱟᱶᱛᱟᱞ ᱢᱟᱦᱱᱮ ᱢᱩᱰᱟᱹ, ᱟᱵᱚ ᱡᱚᱛᱚ ᱵᱚᱣᱟ ᱨᱩᱸᱰᱟᱹ, ᱵᱷᱤᱴᱟᱹ ᱢᱟᱹᱴᱤ ᱵᱟᱹᱜᱤ ᱠᱟᱛᱮᱫ ᱟᱫᱚ ᱵᱟᱵᱚᱱ ᱵᱚᱞᱚᱜ ᱵᱤᱨ, ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱱᱚᱜᱼᱚᱭ ᱡᱮ ᱡᱩᱢᱤᱫ ᱨᱮᱱᱟᱜ ᱠᱟᱛᱷᱟ ᱟᱨ ᱵᱷᱤᱴᱟᱹ ᱢᱟᱹᱴᱤ ᱵᱟᱹᱜᱤ ᱠᱟᱛᱮᱫ ᱟᱫᱚ ᱵᱤᱨ ᱵᱟᱵᱚᱱ ᱵᱚᱞᱚᱜᱼᱟ, ᱚᱠᱟᱨᱮ ᱵᱟᱝ ᱚᱠᱟᱨᱮ ᱪᱚᱝ ᱱᱚᱰᱮ ᱠᱤᱱᱛᱩ ᱟᱵᱚ ᱡᱚᱞ ᱡᱚᱝᱜᱚᱞ ᱡᱩᱢᱤᱫ ᱨᱮᱱᱟᱜ ᱠᱟᱛᱷᱟ, ᱡᱩᱢᱤᱫ ᱨᱮᱱᱟᱜ ᱠᱟᱛᱷᱟ ᱚᱞ ᱥᱚᱫᱚᱨ ᱟᱠᱟᱱᱟ᱾ ᱚᱱᱠᱟᱜᱮ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱠᱚᱵᱚᱱ ᱵᱟᱠᱷᱮᱲᱮᱫ ᱜᱮᱭᱟ, ᱜᱟᱞᱚᱪ ᱦᱩᱭᱩᱜ ᱠᱟᱱ ᱜᱮᱭᱟ᱾ ᱯᱟᱹᱨᱥᱤ, ᱪᱤᱠᱤ, ᱡᱟᱹᱛᱤ, ᱥᱟᱶᱛᱟ ᱟᱹᱭᱫᱟᱹᱨ ᱵᱟᱧᱪᱟᱣ ᱞᱟᱹᱜᱤᱫ ᱟᱹᱰᱤᱜᱮ ᱫᱤᱥᱚᱢ ᱠᱮ ᱫᱤᱥᱚᱢᱮ ᱫᱟᱬᱟ ᱞᱮᱱᱟ ᱟᱨ ᱚᱞ ᱞᱮᱫᱟᱭ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱱᱚᱰᱮ ᱱᱚᱜᱼᱚᱭ ᱯᱟᱹᱨᱥᱤ ᱨᱮᱱᱟᱜ ᱠᱟᱛᱷᱟ, ᱪᱤᱠᱤ ᱨᱮᱱᱟᱜ ᱠᱟᱛᱷᱟ, ᱫᱷᱚᱨᱚᱢ ᱨᱮᱱᱟᱜ ᱠᱟᱛᱷᱟ, ᱢᱮᱱᱮᱠ ᱟᱹᱫᱤᱵᱟᱹᱥᱤ ᱡᱟᱹᱛᱤ ᱥᱚᱛᱛᱟ ᱨᱮᱱᱟᱜ ᱠᱟᱛᱷᱟ ᱯᱩᱥᱴᱟᱹ ᱥᱟᱺᱦᱤᱡ ᱚᱞ ᱟᱠᱟᱱᱟ᱾ ᱚᱱᱠᱟᱜᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱦᱟᱸ ᱞᱟᱦᱟ ᱦᱚᱨ ᱨᱮ ᱥᱮ ᱵᱷᱩᱨᱠᱟᱹ ᱤᱯᱤᱞ ᱡᱟᱦᱟᱸ ᱚᱱᱚᱬᱦᱮ ᱯᱩᱛᱷᱤ ᱠᱟᱱᱟ, ᱟᱭᱟᱝ ᱡᱟᱦᱟᱸ ᱥᱮᱨᱮᱧ ᱢᱟᱞᱟ ᱠᱟᱱᱟ, ᱚᱱᱟ ᱠᱚᱨᱮ ᱵᱚᱱ ᱧᱮᱞ ᱟᱠᱟᱫ ᱜᱮᱭᱟ, ᱯᱟᱲᱦᱟᱣ ᱠᱟᱫᱟ ᱵᱚᱱ ᱡᱮ ᱚᱸᱰᱮ ᱦᱚᱸ ᱟᱹᱭᱫᱟᱹᱨ ᱨᱮᱱᱟᱜ ᱠᱟᱛᱷᱟ, ᱵᱤᱥᱮᱥ ᱠᱟᱭᱛᱮ ᱯᱟᱹᱨᱥᱤ ᱪᱤᱠᱤ ᱨᱮᱱᱟᱜ ᱠᱟᱛᱷᱟ, ᱞᱟᱠᱪᱟᱨ ᱵᱟᱧᱪᱟᱣ ᱨᱮᱱᱟᱜ ᱠᱟᱛᱷᱟ, ᱟᱹᱭᱫᱟᱹᱨ ᱨᱮᱱᱟᱜ ᱠᱟᱛᱷᱟ ᱯᱩᱥᱴᱟᱹ ᱥᱟᱺᱦᱤᱡ ᱚᱞ ᱟᱠᱟᱱᱟ᱾ ᱡᱩᱫᱤ ᱟᱵᱚ ᱟᱹᱫᱤᱢ ᱠᱚᱣᱟᱜ ᱟᱹᱭᱫᱟᱹᱨ ᱨᱮᱱᱟᱜ ᱠᱟᱛᱷᱟ ᱵᱚᱱ ᱧᱮᱞᱟ, ᱛᱟᱦᱞᱮ ᱱᱚᱰᱮ ᱡᱩᱫᱤ ᱮᱠᱴᱩ ᱵᱚᱱ ᱵᱤᱵᱷᱟᱡᱚᱱᱟ, ᱛᱟᱦᱞᱮ ᱵᱚᱱ ᱧᱮᱞᱟ ᱡᱮ 90 ᱫᱚᱥᱚᱠ ᱦᱟᱹᱵᱤᱡ, 90 ᱫᱚᱥᱚᱠ ᱦᱟᱹᱵᱤᱡ ᱟᱭᱢᱟ ᱞᱮᱠᱟᱱᱟᱜ ᱯᱩᱛᱷᱤ ᱯᱚᱛᱚᱵ ᱠᱚᱨᱮ ᱥᱮ ᱥᱟᱱᱛᱟᱲᱤ ᱥᱟᱶᱦᱮᱫ ᱨᱮ ᱢᱩᱞᱚᱛᱚ ᱡᱟᱦᱟᱸ ᱟᱹᱭᱫᱟᱹᱨ ᱤᱫᱤ ᱠᱟᱛᱮ ᱚᱞ ᱵᱮᱞ ᱦᱩᱭ ᱠᱟᱱᱟ, ᱚᱱᱟ ᱫᱚ ᱦᱩᱭᱩᱜ ᱠᱟᱱᱟ ᱯᱟᱹᱨᱥᱤ, ᱪᱤᱠᱤ, ᱥᱟᱶᱛᱟ, ᱥᱟᱶᱦᱮᱫ, ᱱᱤᱭᱟᱹ ᱠᱚ ᱤᱫᱤ ᱠᱟᱛᱮ᱾ ᱢᱮᱱᱠᱷᱟᱱ 90, ᱢᱟᱱᱮ 90 ᱫᱚᱥᱚᱠ ᱯᱚᱨᱮ ᱧᱮᱞ ᱦᱩᱭ ᱠᱟᱱᱟ ᱟᱭᱢᱟ ᱞᱮᱠᱟᱱᱟᱜ ᱟᱹᱭᱫᱟᱹᱨ ᱠᱚ ᱡᱟᱦᱟᱸ, ᱵᱤᱥᱮᱥ ᱠᱟᱭᱛᱮ ᱱᱚᱜᱼᱚᱭ ᱡᱮ ᱠᱟᱹᱴᱤᱡ ᱞᱟᱦᱟ ᱜᱮ ᱟᱵᱚᱨᱮᱱ ᱪᱮᱭᱟᱨᱯᱟᱨᱥᱚᱱ ᱟᱹᱰᱤ ᱪᱮᱦᱨᱟ ᱠᱟᱛᱷᱟᱭ ᱞᱟᱹᱭ ᱠᱮᱫᱟ, ᱵᱤᱥᱛᱷᱟᱯᱚᱱ ᱨᱮᱱᱟᱜ ᱠᱟᱛᱷᱟᱭ ᱞᱟᱹᱭ ᱠᱮᱫᱟ, ᱢᱟᱭᱜᱨᱮᱥᱚᱱ ᱨᱮᱱᱟᱜ ᱠᱟᱛᱷᱟ ᱠᱟᱱᱟ ᱡᱟᱦᱟᱸ ᱠᱚᱭ ᱞᱟᱹᱭ ᱠᱮᱫᱟᱭ᱾ ᱚᱱᱟ 90 ᱫᱚᱥᱚᱠ ᱯᱚᱨᱮ ᱡᱚᱠᱷᱚᱱ ᱵᱟᱹᱭ ᱵᱟᱹᱭᱛᱮ ᱩᱫᱟᱨᱤᱠᱚᱨᱚᱱ ᱵᱮᱯᱚᱠ ᱮᱛᱚᱦᱚᱵ ᱮᱱᱟ, ᱡᱚᱠᱷᱚᱱ ᱜᱞᱳᱵᱟᱞᱟᱭᱡᱮᱥᱚᱱ ᱯᱤᱨᱤᱭᱳᱰ ᱦᱮᱡ ᱮᱱᱟ, ᱩᱱ ᱡᱚᱠᱷᱚᱱ ᱜᱮ ᱟᱵᱚ ᱟᱹᱫᱤᱢ ᱠᱚᱣᱟᱜ ᱡᱟᱦᱟᱸ ᱢᱩᱞ ᱟᱹᱭᱫᱟᱹᱨ, ᱪᱮᱫᱟᱜ ᱥᱮ ᱟᱵᱚ ᱟᱹᱫᱤᱢ ᱠᱚᱫᱚ ᱥᱮ ᱟᱹᱫᱤᱵᱟᱹᱥᱤ ᱠᱚᱫᱚ ᱵᱤᱨ ᱵᱩᱨᱩ ᱫᱟᱨᱮ ᱱᱟᱹᱲᱤ ᱛᱟᱞᱟ ᱨᱮᱜᱮ ᱟᱵᱚᱣᱟᱜ ᱢᱟᱱᱮ ᱥᱟᱶᱛᱟ, ᱟᱵᱚᱣᱟᱜ ᱥᱚᱥᱱᱚᱜ ᱚᱸᱰᱮ ᱜᱮ ᱮᱛᱚᱦᱚᱵ ᱠᱟᱱᱟ, ᱚᱸᱰᱮ ᱜᱮ ᱜᱤᱨᱟᱹᱵᱟᱹᱥᱤ ᱠᱟᱛᱮ ᱢᱮᱱᱟᱜ ᱵᱚᱱᱟ᱾ ᱛᱚ ᱱᱚᱜᱼᱚᱭ 90 ᱫᱚᱥᱚᱠ ᱯᱚᱨᱮ ᱵᱮᱯᱚᱠ ᱡᱚᱠᱷᱚᱱ ᱩᱫᱟᱨᱤᱠᱚᱨᱚᱱ ᱮᱦᱚᱵ ᱮᱱᱟ, ᱩᱱ ᱡᱚᱠᱷᱚᱱ ᱵᱟᱹᱭ ᱵᱟᱹᱭᱛᱮ ᱟᱵᱚᱣᱟᱜ ᱢᱩᱞ ᱡᱟᱦᱟᱸ ᱵᱮᱥᱤᱠ ᱟᱵᱚᱣᱟᱜ ᱨᱟᱭᱤᱴᱥ ᱠᱟᱱᱟ, ᱡᱚᱞ ᱡᱚᱝᱜᱚᱞ ᱡᱚᱢᱤ ᱨᱮᱱᱟᱜ ᱨᱟᱭᱤᱴᱥ, ᱚᱱᱟ ᱚᱠᱟ ᱨᱮ ᱵᱟᱝ ᱚᱠᱟ ᱨᱮ ᱪᱚᱝ ᱨᱟᱥᱴᱨᱚ ᱫᱟᱨᱟᱭ ᱛᱮ, ᱥᱚᱨᱠᱟᱨ ᱫᱟᱨᱟᱭ ᱛᱮ, ᱥᱮ ᱨᱟᱡᱽᱟᱹᱨᱤ ᱠᱩᱴ ᱠᱟᱪᱟᱞᱤ ᱛᱮ ᱮᱭ ᱩᱫᱽᱫᱳᱜᱽᱯᱚᱛᱤᱭᱟᱜ, ᱵᱤᱡᱽᱱᱮᱥᱢᱮᱱᱟᱜ ᱵᱷᱟᱹᱞᱟᱹᱭ ᱞᱟᱹᱜᱤᱫ ᱠᱤᱱᱛᱩ ᱱᱚᱜᱼᱚ ᱱᱚᱣᱟ ᱟᱹᱭᱫᱟᱹᱨ ᱠᱷᱚᱡ ᱟᱵᱚ ᱥᱟᱦᱟ ᱦᱚᱪᱚ ᱨᱮᱱᱟᱜ ᱢᱤᱫᱴᱮᱱ ᱢᱟᱱᱮ ᱯᱨᱚᱪᱮᱥᱴᱟ ᱧᱮᱞ ᱦᱩᱭᱱᱟ᱾ ᱟᱨ ᱚᱱᱟ ᱵᱤᱨᱩᱫᱷ ᱨᱮ ᱠᱤᱱᱛᱩ ᱟᱭᱢᱟ ᱞᱮᱠᱟᱱᱟᱜ ᱚᱞ ᱵᱤᱞ ᱟᱵᱚ ᱥᱟᱱᱛᱟᱲᱤ ᱥᱟᱶᱦᱮᱫ ᱨᱮ ᱵᱟᱹᱭ ᱵᱟᱹᱭᱛᱮ ᱠᱤᱱᱛᱩ ᱧᱮᱞ ᱧᱟᱢ ᱠᱮᱫᱟ ᱵᱚᱱ᱾ ᱪᱮᱫ ᱞᱮᱠᱟ ᱱᱚᱰᱮ ᱠᱚᱭᱮᱠᱴᱤ ᱢᱟᱱᱮ ᱚᱱᱚᱬᱦᱮ ᱨᱮᱱᱟᱜ ᱠᱟᱛᱷᱟ ᱠᱚ ᱢᱮᱱᱟᱹᱧ, ᱡᱮᱢᱚᱱ ᱢᱟᱨᱥᱟᱞ ᱦᱮᱢᱵᱨᱚᱢ, ᱢᱟᱨᱥᱟᱞ ᱦᱮᱢᱵᱨᱚᱢᱟᱜ ᱢᱟᱱᱮ ᱧᱩᱛᱩᱢᱟᱱ ᱚᱱᱚᱞᱤᱭᱟᱹ ᱵᱟᱲᱟᱭ ᱜᱮᱭᱟᱵᱚᱱ, ᱩᱱᱤᱭᱟᱜ ᱡᱟᱦᱟᱸ ᱟᱠᱟᱞ ᱚᱱᱚᱬᱦᱮ ᱯᱚᱛᱚᱵ ᱠᱟᱱᱟ, ᱚᱱᱟᱨᱮ ᱱᱤᱭᱟᱹ ᱡᱚᱞ ᱡᱚᱝᱜᱚᱞ ᱡᱚᱢᱤᱱ ᱤᱫᱤ ᱠᱟᱛᱮᱫ, ᱚᱱᱟ ᱪᱮᱫ ᱞᱮᱠᱟ ᱠᱟᱛᱮᱫ ᱫᱤᱠᱩ ᱯᱩᱥᱤ ᱥᱮ ᱩᱱᱠᱩ ᱵᱟᱹᱱᱤᱡᱽᱡᱤᱠ ᱦᱚᱲ ᱠᱚᱠᱚ ᱨᱮᱡ ᱮᱫ ᱵᱚᱱᱟ, ᱤᱱᱟᱹ ᱠᱟᱛᱷᱟ ᱥᱚᱫᱚᱨ ᱠᱟᱱᱟ, ᱱᱚᱣᱟ ᱟᱹᱭᱫᱟᱹᱨ ᱵᱟᱧᱪᱟᱣ ᱨᱮᱱᱟᱜ ᱠᱟᱛᱷᱟ ᱠᱚ ᱢᱮᱱ ᱦᱩᱭ ᱠᱟᱱᱟ᱾ ᱱᱚᱰᱮ ᱛᱟᱦᱮᱸ ᱠᱟᱱᱟ ᱡᱚᱯᱮᱛᱳᱲᱳ ᱞᱟᱴᱟ ᱵᱤᱨ, ᱵᱟᱝ ᱠᱚ ᱛᱟᱦᱮᱸ ᱠᱟᱱᱟ ᱢᱟᱹᱱᱢᱤ, ᱜᱚᱛᱚᱨ ᱠᱷᱟᱴᱟᱣ ᱠᱟᱛᱮᱫ ᱛᱮᱭᱟᱨ ᱟᱠᱟᱫᱟᱹᱧ ᱜᱷᱟᱨᱚᱸᱡᱽ᱾ ᱱᱤᱛᱚᱜ ᱮᱢ ᱦᱟᱠᱮᱛ ᱠᱷᱟᱱ ᱱᱚᱣᱟ ᱛᱮᱭᱟᱨ ᱟᱠᱟᱫ ᱦᱟᱥᱟ ᱯᱩᱠᱷᱨᱤ ᱠᱷᱟᱹᱨᱟᱹᱭ ᱚᱲᱟᱜ ᱱᱚᱣᱟ ᱤᱧᱟᱹᱜ ᱵᱟᱝ ᱠᱟᱱᱟ, ᱛᱚᱵᱮ ᱠᱷᱟᱱ ᱟᱜᱼᱥᱟᱨ ᱥᱟᱵ ᱛᱮᱜᱮ ᱦᱩᱭᱩᱜ ᱛᱤᱧᱟ᱾ ᱛᱚ ᱱᱚᱜᱼᱚᱭ ᱡᱮ ᱟᱹᱭᱫᱟᱹᱨ ᱨᱮᱱᱟᱜ ᱠᱟᱛᱷᱟ, ᱱᱤᱭᱟᱹ ᱟᱵᱚᱣᱟᱜ ᱥᱟᱱᱛᱟᱲᱤ ᱡᱟᱦᱟᱸ ᱥᱟᱶᱦᱮᱫ ᱠᱟᱱᱟ, ᱚᱱᱟᱨᱮ ᱯᱩᱥᱴᱟᱹ ᱥᱟᱺᱦᱤᱡ ᱚᱞ ᱥᱚᱫᱚᱨᱚᱜ ᱠᱟᱱᱟ᱾ ᱚᱱᱟ ᱵᱮᱜᱚᱨ ᱮᱵᱷᱮᱱᱚᱜ ᱢᱮ ᱵᱮᱨᱮᱫᱚᱜ ᱢᱮ ᱚᱱᱚᱬᱦᱮ ᱯᱩᱛᱷᱤ ᱨᱮᱦᱚᱸ, ᱢᱟᱱᱮ ᱞᱟᱹᱲᱦᱟᱹᱭ ᱵᱮᱜᱚᱨ ᱦᱚᱠ ᱵᱟᱝ ᱧᱟᱢᱚᱜᱼᱟ, ᱵᱤᱨ ᱵᱟᱱᱴᱟ, ᱱᱚᱝᱠᱟ ᱟᱭᱢᱟ ᱚᱱᱚᱬᱦᱮ ᱯᱩᱛᱷᱤ ᱨᱮ ᱢᱟᱨᱥᱟᱞ ᱦᱮᱢᱵᱨᱚᱢ ᱱᱚᱣᱟ ᱟᱹᱫᱤᱢ ᱠᱚᱣᱟᱜ ᱟᱹᱭᱫᱟᱹᱨ ᱤᱫᱤ ᱠᱟᱛᱮᱫ, ᱟᱱᱟᱴ ᱠᱚ ᱤᱫᱤ ᱠᱟᱛᱮᱫ ᱯᱩᱥᱴᱟᱹ ᱥᱟᱺᱦᱤᱡ ᱚᱞ ᱥᱚᱫᱚᱨ ᱠᱟᱫᱟᱭ᱾ ᱱᱚᱰᱮ ᱟᱨ ᱢᱤᱫ ᱦᱚᱲᱟᱜ ᱠᱟᱛᱷᱟ ᱢᱮᱱ ᱜᱮ, ᱟᱨ ᱢᱤᱫᱴᱮᱱ ᱚᱱᱚᱞᱤᱭᱟᱹ ᱠᱟᱛᱷᱟ ᱢᱮᱱ ᱜᱮ ᱦᱩᱭᱩᱜᱼᱟ᱾ ᱚᱱᱚᱞᱤᱭᱟᱹ ᱠᱟᱱᱟᱭ ᱠᱚᱵᱤ ᱴᱷᱟᱠᱩᱨ ᱯᱨᱚᱥᱟᱫᱽ ᱢᱩᱨᱢᱩ᱾ ᱩᱱᱤᱭᱟᱜ ᱡᱟᱦᱟᱸ ᱚᱱᱚᱬᱦᱮ ᱯᱩᱛᱷᱤ ᱠᱟᱱᱟ ᱥᱤᱥᱤᱨᱡᱚᱱ ᱨᱟᱹᱲ, ᱱᱚᱰᱮ ᱟᱹᱰᱤ ᱪᱮᱦᱨᱟ ᱠᱟᱛᱮᱫ, ᱟᱹᱰᱤ ᱯᱩᱥᱴᱟᱹ ᱥᱟᱺᱦᱤᱡ ᱟᱵᱚ ᱟᱹᱫᱤᱵᱟᱹᱥᱤ ᱠᱚᱣᱟᱜ ᱟᱹᱭᱫᱟᱹᱨᱤ ᱠᱟᱛᱷᱟ ᱠᱚ ᱥᱚᱫᱚᱨ ᱟᱠᱟᱱᱟ᱾ ᱵᱤᱥᱮᱥ ᱠᱟᱭᱛᱮ ᱟᱞᱮ ᱫᱚ ᱠᱟᱹᱢᱤ ᱱᱟᱞᱦᱟ ᱠᱟᱱᱟᱞᱮ, ᱱᱚᱜᱼᱚᱭ ᱡᱮ ᱚᱱᱚᱬᱦᱮ, ᱟᱨ ᱚᱱᱟ ᱥᱟᱶ ᱥᱟᱶᱛᱮ ᱦᱟᱥᱟᱭ ᱞᱟᱭᱮᱫ ᱦᱟᱲᱟᱢ, ᱱᱤᱭᱟᱹ ᱠᱤᱱ ᱵᱟᱨᱭᱟ ᱚᱱᱚᱬᱦᱮ ᱟᱹᱰᱤ ᱜᱮ ᱟᱹᱫᱤᱢ ᱠᱚᱣᱟᱜ ᱢᱚᱱᱮ ᱨᱮ ᱛᱟᱨᱠᱚᱜᱼᱟ᱾ ᱟᱹᱰᱤ ᱫᱩᱠ ᱨᱮᱱᱟᱜ ᱢᱟᱱᱮ ᱪᱤᱛᱟᱹᱨ ᱠᱚ ᱚᱸᱰᱮ ᱥᱚᱫᱚᱨ ᱟᱠᱟᱱᱟ, ᱯᱷᱩᱴᱮᱞ ᱨᱟᱠᱟᱵ ᱟᱠᱟᱱᱟ ᱵᱟᱨᱭᱟ ᱯᱮᱭᱟ ᱞᱟᱭᱤᱱ᱾ ᱟᱞᱮ ᱫᱚ ᱠᱟᱹᱢᱤ ᱱᱟᱞᱦᱟ ᱠᱟᱱᱟᱞᱮ, ᱟᱞᱮ ᱫᱚ ᱠᱟᱹᱢᱤ ᱱᱟᱞᱦᱟ ᱠᱟᱱᱟᱞᱮ, ᱱᱟᱞᱦᱟ ᱦᱚᱲ ᱫᱚ ᱵᱟᱝᱞᱮ ᱛᱟᱦᱮᱸ ᱠᱟᱱᱟ᱾ ᱛᱟᱦᱮᱸ ᱠᱟᱱᱟᱞᱮ ᱢᱟᱨᱮ ᱪᱟᱥᱟ, ᱵᱚᱜᱮᱛᱮ ᱚᱛ ᱠᱷᱮᱛ ᱟᱨ ᱵᱤᱨ ᱯᱟᱠᱟᱲ ᱦᱚᱸ ᱛᱟᱦᱮᱸ ᱠᱟᱱ ᱛᱟᱞᱮ᱾ ᱮᱱᱮᱡ ᱥᱮᱨᱮᱧ ᱟᱨ ᱛᱤᱨᱭᱳ ᱵᱟᱱᱟᱢ ᱛᱮᱜᱮ ᱫᱤᱱ ᱠᱚ ᱯᱟᱨᱚᱢᱚᱜ ᱠᱟᱱ ᱛᱟᱦᱮᱱ᱾ ᱟᱫᱚ ᱫᱤᱥᱚᱢ ᱨᱮ ᱩᱫᱽᱫᱳᱜᱤᱠᱚᱨᱚᱱ ᱟᱨ ᱵᱤᱠᱟᱥ ᱠᱟᱹᱢᱤ ᱠᱚ ᱮᱛᱚᱦᱚᱵ ᱮᱱ ᱠᱷᱟᱱ ᱚᱛ ᱠᱷᱮᱛ ᱦᱟᱥᱟ ᱠᱷᱚᱱ ᱫᱚ ᱚᱪᱚᱜ ᱠᱮᱫ ᱞᱮᱭᱟ᱾ ᱩᱱ ᱠᱷᱚᱱ ᱜᱮ ᱦᱩᱭ ᱠᱟᱱᱟᱞᱮ ᱱᱚᱣᱟ ᱱᱟᱢᱟᱞᱤᱭᱟᱹ᱾ ᱢᱟᱱᱮ ᱱᱚᱜᱼᱚᱭ ᱡᱮ ᱵᱟᱹᱭ ᱵᱟᱹᱭᱛᱮ ᱢᱤᱫᱴᱮᱱ ᱩᱫᱟᱨᱤᱠᱚᱨᱚᱱ, ᱡᱟᱦᱟᱸ ᱫᱚ ᱩᱫᱽᱫᱳᱜᱤᱠᱚᱨᱚᱱ ᱵᱤᱠᱟᱥ ᱧᱩᱛᱩᱢ ᱛᱮ ᱪᱮᱫ ᱞᱮᱠᱟ ᱠᱟᱛᱮᱫ ᱡᱟᱦᱟᱸᱭ ᱫᱚ ᱟᱵᱚ ᱚᱛ ᱵᱟᱹᱫᱽ ᱠᱷᱮᱛ ᱦᱟᱥᱟ ᱞᱟ ᱠᱟᱛᱮᱫ ᱪᱟᱥ ᱠᱟᱛᱮᱫ ᱵᱚᱱ ᱛᱟᱦᱮᱸ ᱠᱟᱱᱟ, ᱟᱹᱰᱤ ᱜᱚᱨᱚᱵᱽ ᱥᱟᱺᱦᱤᱡ, ᱚᱠᱟᱨᱮ ᱵᱟᱝ ᱚᱠᱟᱨᱮ ᱱᱚᱣᱟ ᱟᱹᱭᱫᱟᱹᱨ ᱠᱷᱚᱱ ᱟᱵᱚ ᱠᱚ ᱚᱪᱚᱜ ᱥᱟᱦᱟᱭᱮᱫ ᱵᱚᱱᱟ᱾ ᱟᱨ ᱢᱤᱫᱴᱮᱱ ᱚᱱᱠᱟᱜᱮ ᱴᱷᱟᱠᱩᱨ ᱯᱨᱚᱥᱟᱫᱽ ᱢᱩᱨᱢᱩ ᱜᱚᱢᱠᱮᱭᱟᱜ ᱚᱱᱚᱬᱦᱮ ᱦᱟᱥᱟᱭ ᱞᱟᱭᱮᱫ ᱦᱟᱲᱟᱢ, ᱟᱹᱰᱤ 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 ᱜᱟᱹᱦᱤᱨ ᱢᱟᱱᱮ ᱢᱤᱫᱴᱮᱱ ᱚᱱᱚᱬᱦᱮ ᱠᱟᱱᱟ, ᱢᱚᱱᱮᱨᱮ ᱛᱟᱨᱠᱚᱜᱼᱟ᱾ ᱩᱥᱩᱞ ᱩᱥᱩᱞ ᱥᱤᱨᱚᱢ ᱠᱟᱨᱟᱢ ᱫᱟᱨᱮ ᱫᱟᱱᱟᱝ ᱨᱮ, ᱥᱤᱛᱚᱞᱤ ᱵᱟᱲᱮ ᱩᱢᱩᱞ ᱨᱮ, ᱦᱩᱰᱤᱧ ᱦᱩᱰᱤᱧ ᱦᱟᱹᱴᱤᱭᱟ ᱟᱛᱳ᱾ ᱵᱩᱲᱦᱤ ᱮᱨᱟᱭ ᱫᱩᱫᱽᱲᱩᱢ ᱞᱮᱠᱟ ᱛᱟᱦᱮᱸ ᱠᱟᱱᱟ ᱢᱤᱫ ᱠᱚᱪᱟᱨᱮ, ᱛᱤᱦᱤᱧ ᱫᱚ ᱠᱟᱨᱠᱷᱟᱱᱟ ᱫᱚᱣᱞᱚᱛ ᱛᱮ ᱪᱮᱸᱜᱷᱟᱣ ᱨᱟᱠᱟᱵ ᱟᱠᱟᱱ ᱜᱟᱹᱦᱩᱞ ᱱᱟᱜᱟᱨ ᱦᱟᱨᱮ᱾ ᱯᱟᱛᱟ ᱴᱟᱺᱰᱤ ᱞᱮᱠᱟ ᱦᱚᱲ ᱛᱤᱱᱟᱹᱜ, ᱵᱷᱤᱲ ᱛᱤᱱᱟᱹᱜ, ᱦᱚᱲ ᱧᱮᱞᱛᱮ ᱯᱚᱨᱚᱵᱽ ᱞᱮᱠᱟ ᱨᱟᱹᱥᱠᱟᱹ ᱜᱮᱞᱮ ᱟᱹᱭᱠᱟᱹᱣ᱾ ᱩᱥᱩᱞ ᱩᱥᱩᱞ ᱫᱟᱞᱟᱱ ᱚᱲᱟᱜ ᱧᱮᱞ ᱛᱮᱜᱮᱢ ᱛᱷᱟᱨ ᱛᱷᱟᱨᱟᱣ, ᱵᱤᱡᱽᱞᱤ ᱵᱟᱹᱛᱤ ᱢᱟᱨᱥᱟᱞ ᱛᱮ ᱧᱤᱫᱟᱹ ᱦᱚᱸ ᱥᱤᱧ ᱞᱮᱠᱟ ᱧᱮᱞᱚᱜ᱾ ᱱᱚᱜᱼᱚᱭ ᱡᱮ ᱢᱟᱱᱮ ᱢᱤᱫᱴᱮᱱ ᱟᱵᱚᱣᱟᱜ ᱟᱹᱭᱫᱟᱹᱨ, ᱟᱵᱚᱣᱟᱜ ᱢᱟᱱᱮ ᱚᱛ ᱦᱟᱥᱟ ᱡᱟᱱᱟᱢ ᱰᱤᱸᱰᱟᱹ ᱪᱮᱫ ᱞᱮᱠᱟ ᱠᱟᱛᱮᱫ ᱯᱚᱨᱤᱵᱚᱨᱛᱚᱱᱚᱜ ᱠᱟᱱᱟ, ᱪᱮᱫ ᱞᱮᱠᱟ ᱠᱟᱛᱮᱫ ᱱᱚᱣᱟ ᱟᱹᱭᱫᱟᱹᱨ ᱠᱷᱚᱱ ᱵᱚᱱ ᱚᱪᱚᱜ ᱥᱟᱦᱟᱜ ᱠᱟᱱᱟ, ᱱᱚᱣᱟ ᱫᱩᱠ ᱨᱮᱱᱟᱜ ᱢᱟᱱᱮ ᱪᱤᱛᱟᱹᱨ ᱱᱚᱰᱮ ᱯᱩᱥᱴᱟᱹ ᱥᱟᱺᱦᱤᱡ ᱥᱚᱫᱚᱨ ᱟᱠᱟᱱᱟ᱾ ᱚᱱᱟ ᱥᱟᱶ ᱥᱮᱫ ᱡᱩᱫᱤ ᱵᱚᱱ ᱧᱮᱞᱟ, ᱡᱟᱦᱟᱸ ᱜᱟᱢᱟᱢ ᱯᱩᱛᱷᱤ ᱠᱚ ᱢᱮᱱᱟᱜᱼᱟ, ᱡᱟᱦᱟᱸ ᱛᱟᱞᱟᱛᱮ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱨᱮᱱᱟᱜ ᱠᱟᱛᱷᱟ ᱟᱨ ᱟᱱᱟᱴ ᱨᱮᱱᱟᱜ ᱠᱟᱛᱷᱟ ᱠᱚ ᱥᱚᱫᱚᱨ ᱟᱠᱟᱱᱟ, ᱚᱱᱠᱟᱱ ᱜᱟᱢᱟᱢ ᱯᱩᱛᱷᱤ ᱫᱚ ᱦᱩᱭᱩᱜ ᱠᱟᱱᱟ ᱱᱟᱢᱟᱞᱤᱭᱟᱹ ᱢᱟᱹᱱ ᱥᱚᱢᱟᱭ ᱠᱤᱥᱠᱩ, ᱡᱟᱦᱟᱸ ᱫᱚ ᱨᱚᱵᱤᱱᱫᱨᱚ ᱥᱟᱦᱤᱛᱛᱚ ᱥᱤᱨᱳᱯᱟ ᱦᱟᱢᱮᱴ ᱜᱟᱢᱟᱢ ᱠᱟᱱᱟ ᱢᱤᱫᱴᱮᱱ᱾ ᱚᱸᱰᱮ ᱠᱟᱹᱥᱟᱹᱭ ᱠᱩᱢᱟᱹᱨᱤ ᱱᱟᱹᱭ ᱛᱚᱞ ᱛᱮ ᱪᱮᱫ ᱞᱮᱠᱟ ᱠᱟᱛᱮ ᱚᱸᱰᱮ ᱜᱤᱨᱟᱹᱵᱟᱹᱥᱤ ᱟᱠᱟᱱ ᱥᱟᱱᱛᱟᱲ ᱦᱚᱯᱚᱱ ᱠᱚ ᱟᱠᱚᱣᱟᱜ ᱟᱹᱛᱩ ᱫᱤᱥᱚᱢ ᱵᱟᱹᱜᱤ ᱠᱟᱛᱮ ᱱᱟᱢᱟᱞ ᱠᱟᱪᱷᱟᱲ ᱨᱮ ᱪᱟᱞᱟᱣ ᱦᱩᱭ ᱞᱮᱱ ᱛᱟᱠᱚᱣᱟ, ᱚᱱᱟ ᱪᱤᱛᱟᱹᱨ ᱱᱟᱢᱟᱞᱤᱭᱟᱹ ᱱᱚᱣᱟ ᱜᱟᱢᱟᱢ ᱯᱩᱛᱷᱤ ᱨᱮ ᱥᱚᱫᱚᱨ ᱟᱠᱟᱱᱟ᱾ ᱚᱱᱟ ᱥᱟᱶ ᱥᱟᱶᱛᱮ ᱚᱱᱚᱞᱤᱭᱟᱹ ᱫᱩᱨᱜᱟᱹᱫᱟᱥ ᱥᱚᱨᱮᱱᱟᱜ ᱛᱤᱠᱤᱱ ᱵᱮᱲᱟ ᱢᱩᱠᱩᱴᱢᱩᱱᱤᱯᱩᱨ ᱥᱟᱸᱜᱷᱟᱨ, ᱱᱤᱭᱟᱹ ᱨᱮᱦᱚᱸ ᱢᱩᱠᱩᱴᱢᱩᱱᱤᱯᱩᱨ ᱨᱮᱱᱟᱜ ᱫᱩᱠᱷᱟᱹᱞᱤ ᱠᱟᱹᱦᱱᱤ ᱥᱚᱫᱚᱨ ᱟᱠᱟᱱᱟ, ᱟᱹᱭᱫᱟᱹᱨ ᱠᱷᱚᱱ ᱚᱪᱚᱜ ᱨᱮᱱᱟᱜ ᱠᱟᱛᱷᱟ ᱠᱟᱱᱟ, ᱥᱚᱫᱚᱨ ᱟᱠᱟᱱᱟ᱾ ᱚᱱᱟ ᱥᱟᱶ ᱥᱟᱶᱛᱮ ᱚᱱᱚᱞᱤᱭᱟᱹ ᱥᱮᱢ ᱵᱮᱥᱨᱟ ᱡᱤᱣᱤ ᱨᱟᱲᱮᱡ, ᱩᱱᱤᱭᱟᱜ ᱡᱟᱦᱟᱸ ᱜᱟᱢᱟᱢ ᱢᱟᱲᱚᱢ, ᱱᱚᱣᱟ ᱨᱮᱦᱚᱸ ᱱᱚᱝᱠᱟᱱ ᱪᱤᱛᱟᱹᱨ ᱵᱚᱱ ᱧᱮᱞ ᱧᱟᱢᱟ᱾ ᱥᱟᱶᱦᱮᱫ ᱛᱟᱞᱟᱛᱮ, ᱥᱟᱶᱦᱮᱫ ᱨᱮ ᱱᱚᱝᱠᱟ ᱪᱤᱛᱟᱹᱨ ᱯᱩᱥᱴᱟᱹ ᱥᱟᱺᱦᱤᱡ ᱚᱞ ᱟᱠᱟᱱᱟ᱾ ᱚᱸᱰᱮ ᱢᱟᱲᱚᱢ ᱵᱟᱲᱟᱭ ᱜᱮᱵᱚᱱ, ᱢᱟᱲᱚᱢ ᱨᱮᱱᱟᱜ, ᱢᱟᱲᱚᱢ ᱫᱚ ᱪᱮᱫ ᱠᱟᱱᱟ? ᱡᱟᱦᱟᱸ ᱢᱟᱲᱚᱢ ᱛᱟᱞᱟᱛᱮ ᱡᱚᱱᱰᱨᱟ ᱵᱟᱲᱜᱮ ᱨᱮ ᱥᱮ ᱟᱨᱚ ᱡᱟᱦᱟᱸ ᱠᱚ ᱟᱵᱚᱣᱟᱜ ᱦᱩᱭᱩᱜ ᱛᱟᱵᱚᱱᱟ, ᱚᱱᱟ ᱠᱚ ᱨᱟᱠᱷᱟ ᱫᱚᱦᱚ ᱞᱟᱹᱜᱤᱫ ᱡᱟᱦᱟᱸ ᱢᱟᱲᱚᱢ, ᱚᱱᱟ ᱯᱨᱚᱛᱤᱠ ᱞᱮᱠᱟᱛᱮ ᱵᱮᱵᱚᱦᱟᱨ ᱟᱠᱟᱱᱟ᱾ ᱪᱮᱫ ᱞᱮᱠᱟ ᱠᱟᱛᱮ ᱪᱤᱛᱛᱚᱨᱚᱧᱡᱚᱱ ᱞᱳᱠᱳᱢᱳᱴᱤᱵᱷ ᱠᱳᱪ ᱯᱷᱮᱠᱴᱚᱨᱤ ᱵᱮᱱᱟᱣ ᱛᱟᱞᱟᱛᱮ ᱚᱸᱰᱮ ᱨᱮᱱ ᱢᱟᱹᱱᱢᱤ ᱠᱚᱠᱚ ᱚᱪᱚᱜ ᱥᱟᱦᱟ ᱞᱮᱱᱟ, ᱟᱹᱫᱤᱢ ᱠᱚᱠᱚ ᱞᱟᱹᱲᱦᱟᱹᱭ ᱞᱮᱫᱟ, ᱚᱱᱟ ᱚᱱᱚᱞᱤᱭᱟᱹ ᱚᱱᱟ ᱢᱟᱲᱚᱢ ᱛᱟᱞᱟᱛᱮᱭ ᱥᱚᱫᱚᱨ ᱟᱠᱟᱫᱟ, ᱧᱮᱞ ᱥᱟᱸᱜᱮ ᱟᱠᱟᱫᱟᱭ᱾ ᱟᱵᱚ ᱡᱩᱫᱤ ᱜᱟᱭᱟᱱ ᱨᱮᱱᱟᱜ ᱠᱟᱛᱷᱟ ᱠᱚᱵᱚᱱ ᱧᱮᱞᱟ, ᱚᱠᱛᱚ ᱠᱚᱢ ᱜᱮᱭᱟ, ᱟᱹᱰᱤ ᱩᱛᱟᱹᱨ ᱜᱟᱭᱟᱱ ᱢᱮᱱ ᱜᱟᱱᱚᱜᱼᱟ, ᱟᱹᱫᱤᱵᱟᱹᱥᱤ ᱠᱚᱣᱟᱜ ᱟᱹᱭᱫᱟᱹᱨᱤ ᱤᱫᱤ ᱠᱟᱛᱮ ᱡᱚᱛᱚ ᱠᱷᱚᱱ ᱡᱟᱹᱥᱛᱤ ᱚᱱᱚᱬᱦᱮ ᱟᱨ ᱜᱟᱭᱟᱱ ᱯᱚᱛᱚᱵ ᱠᱚ ᱚᱞ ᱟᱠᱟᱱᱟ᱾ ᱜᱟᱭᱟᱱ ᱵᱷᱤᱛᱤᱨ ᱨᱮ ᱟᱹᱰᱤ ᱠᱷᱟᱴᱚ ᱛᱮᱧ ᱞᱟᱹᱭᱫᱟ, ᱵᱟᱝ ᱵᱤᱥᱱᱚ ᱥᱮᱫ ᱵᱟᱹᱧ ᱪᱟᱞᱟᱜᱼᱟ᱾ ᱜᱟᱭᱱᱟᱨ ᱱᱩᱱᱠᱩ ᱥᱚᱨᱮᱱᱟᱜ ᱠᱚᱪᱮ ᱠᱚᱲᱵᱟ, ᱠᱷᱮᱨᱣᱟᱞ ᱥᱚᱨᱮᱱ ᱨᱮ ᱪᱮᱫ ᱨᱮ ᱪᱤᱠᱟᱹᱭᱮᱱᱟ, ᱠᱮᱵᱚᱞᱨᱟᱢ ᱥᱚᱨᱮᱱᱟᱜ ᱦᱟᱥᱟ ᱟᱨ ᱵᱷᱟᱥᱟ, ᱢᱟᱱᱚᱛᱟᱱ ᱨᱚᱵᱤᱞᱟᱞ ᱴᱩᱰᱩᱣᱟᱜ ᱯᱟᱹᱨᱥᱤ ᱠᱷᱟᱹᱛᱤᱨ ᱟᱨ ᱟᱫᱚ ᱵᱟᱵᱚᱱ ᱵᱟᱛᱟᱣᱟ, ᱡᱚᱢᱟᱫᱟᱨ ᱠᱤᱥᱠᱩᱣᱟᱜ ᱫᱤᱥᱚᱢ ᱫᱩᱞᱟᱹᱲ, ᱤᱥᱥᱚᱨ ᱥᱚᱨᱮᱱᱟᱜ ᱦᱟᱹᱠᱩ ᱪᱩᱯᱤ ᱨᱮ ᱡᱷᱩᱱᱩᱨ, ᱢᱩᱨᱢᱩ ᱴᱷᱟᱹᱠᱩᱨᱟᱜ ᱚᱛᱮ ᱴᱟᱢᱟᱠ ᱥᱟᱰᱮ ᱠᱟᱱ ᱟᱨ ᱵᱷᱚᱜᱽᱞᱟ ᱥᱚᱨᱮᱱᱟᱜ ᱠᱷᱚᱵᱚᱨ ᱠᱟᱜᱚᱡᱽ, ᱡᱟᱦᱟᱸ ᱫᱚ ᱱᱚᱣᱟ ᱠᱚᱨᱚᱱᱰᱤ ᱰᱨᱟᱢᱟᱴᱤᱠ ᱠᱞᱟᱵᱽ, ᱡᱟᱦᱟᱸ ᱨᱮ ᱛᱮᱦᱮᱧ ᱱᱚᱣᱟ ᱥᱮᱢᱞᱮᱫ ᱦᱩᱭᱩᱜ ᱠᱟᱱᱟ, ᱱᱚᱣᱟ ᱠᱚᱨᱚᱱᱰᱤ ᱰᱨᱟᱢᱟᱴᱤᱠ ᱠᱞᱟᱵᱽ ᱦᱚᱛᱮᱡ ᱛᱮ ᱩᱫᱩᱜ ᱥᱚᱫᱚᱨ ᱞᱮᱱᱟ, ᱡᱟᱦᱟᱸ ᱨᱮ ᱦᱚᱲ ᱦᱚᱯᱚᱱᱟᱜ ᱟᱹᱭᱫᱟᱹᱨᱤ ᱧᱟᱢ ᱞᱟᱹᱜᱤᱫ ᱦᱩᱞᱥᱟᱹᱭ ᱨᱮᱱᱟᱜ ᱠᱟᱛᱷᱟ ᱠᱚ ᱥᱚᱫᱚᱨ ᱨᱟᱠᱟᱵ ᱟᱠᱟᱱᱟ᱾ ᱡᱟᱦᱟᱸ ᱜᱟᱭᱟᱱ ᱠᱷᱟᱹᱛᱤᱨ ᱨᱟᱡᱽᱟᱹᱨᱤ ᱱᱚᱡᱚᱨ ᱨᱮ ᱯᱟᱲᱟᱣ ᱞᱮᱱᱟ ᱚᱱᱚᱞᱤᱭᱟᱹ ᱵᱷᱚᱜᱽᱞᱟ ᱥᱚᱨᱮᱱ ᱜᱚᱢᱠᱮ᱾ ᱱᱤᱭᱟᱹ ᱠᱚᱨᱮ ᱦᱚᱸ ᱟᱹᱰᱤ ᱡᱚᱛᱷᱟᱛ ᱥᱟᱺᱦᱤᱡ ᱛᱮ, ᱵᱩᱴᱟᱹ ᱥᱟᱺᱦᱤᱡ ᱛᱮ ᱟᱹᱫᱤᱵᱟᱹᱥᱤ ᱠᱚᱣᱟᱜ ᱟᱹᱭᱫᱟᱹᱨᱤ ᱨᱮᱱᱟᱜ ᱠᱟᱛᱷᱟ, ᱟᱱᱟᱴ ᱨᱮᱱᱟᱜ ᱠᱟᱛᱷᱟ ᱥᱚᱫᱚᱨ ᱟᱠᱟᱱᱟ᱾ ᱚᱱᱟ ᱥᱟᱶ ᱥᱟᱶᱛᱮ ᱯᱚᱨᱤᱢᱚᱞ ᱦᱮᱢᱵᱨᱚᱢ ᱜᱚᱢᱠᱮᱭᱟᱜ ᱦᱟᱥᱟ, ᱡᱳᱛᱤᱞᱟᱞ ᱦᱟᱸᱥᱫᱟᱣᱟᱜ ᱢᱤᱫ ᱵᱤᱜᱷᱟᱹ ᱦᱟᱥᱟ, ᱱᱤᱭᱟᱹ ᱠᱚ ᱦᱩᱰᱤᱧ ᱡᱟᱦᱟᱸ ᱜᱟᱭᱟᱱ ᱠᱟᱱᱟ, ᱚᱱᱟ ᱠᱚᱨᱮ ᱦᱚᱸ ᱟᱹᱭᱫᱟᱹᱨᱤ ᱠᱟᱛᱷᱟ ᱢᱮᱱᱟᱜᱼᱟ᱾ ᱤᱱᱟᱹ ᱵᱮᱜᱚᱨ ᱡᱩᱫᱤ ᱵᱚᱱ ᱧᱮᱞᱟ, ᱥᱟᱶᱛᱟ ᱥᱟᱬᱮᱥ ᱨᱮ ᱠᱷᱮᱨᱣᱟᱞ ᱠᱚ ᱫᱟᱢᱤᱱ ᱛᱮ ᱥᱮᱱ ᱟᱨ ᱚᱱᱟ ᱛᱟᱭᱚᱢ ᱵᱤᱨ ᱫᱤᱥᱚᱢ ᱨᱮ ᱡᱟᱦᱟᱸ ᱫᱚ ᱠᱷᱚᱸᱫᱽᱨᱚᱱ ᱚᱱᱚᱞ ᱯᱩᱛᱷᱤ ᱠᱚ ᱠᱟᱱᱟ, ᱠᱟᱹᱱᱟᱹᱭᱞᱟᱞ ᱦᱟᱸᱥᱫᱟ ᱜᱚᱢᱠᱮᱭᱟᱜ, ᱚᱱᱟ ᱠᱚᱨᱮ ᱦᱚᱸ ᱢᱮᱱᱟᱜ ᱠᱟᱛᱷᱟ᱾ ᱟᱨ ᱥᱟᱱᱛᱟᱲ ᱛᱤᱥ ᱵᱚ ᱨᱟᱡᱟ, ᱡᱩᱣᱟᱹᱱ ᱚᱱᱚᱞᱤᱭᱟᱹ ᱫᱩᱨᱜᱟᱪᱚᱨᱚᱱ ᱢᱩᱨᱢᱩᱣᱟᱜ ᱱᱚᱣᱟ ᱡᱟᱦᱟᱸ ᱚᱱᱚᱞ ᱯᱩᱛᱷᱤ, ᱱᱚᱣᱟ ᱯᱩᱛᱷᱤ ᱠᱚᱨᱮ ᱦᱚᱸ ᱥᱚᱫᱚᱨ ᱟᱠᱟᱱᱟ ᱟᱱᱟᱴ ᱨᱮᱱᱟᱜ ᱠᱟᱛᱷᱟ, ᱟᱹᱭᱫᱟᱹᱨᱤ ᱨᱮᱱᱟᱜ ᱠᱟᱛᱷᱟ᱾ ᱟᱨ ᱮᱠᱮᱵᱟᱨᱮ ᱢᱟᱱᱮ ᱮᱠᱫᱚᱢ ᱨᱤᱥᱮᱱᱴ ᱱᱟᱦᱟᱜ ᱚᱠᱛᱚ ᱨᱮ, ᱮᱠᱟᱞ ᱱᱟᱦᱟᱜ ᱚᱠᱛᱚ ᱨᱮ ᱟᱵᱚ ᱥᱟᱶᱦᱮᱫ ᱥᱚᱸᱜᱮ ᱟᱨ ᱢᱤᱫᱴᱮᱱ ᱥᱟᱛᱟᱢ ᱡᱚᱯᱲᱟᱣ ᱠᱟᱱᱟ, ᱡᱟᱦᱟᱸ ᱫᱚ ᱯᱩᱭᱞᱩ ᱨᱮ ᱥᱟᱶᱦᱮᱫ ᱨᱮᱫᱚ ᱵᱟᱝ ᱛᱟᱦᱮᱸ ᱠᱟᱱᱟ, ᱚᱱᱟ ᱫᱚᱠᱚ ᱢᱮᱛᱟᱜ ᱠᱟᱱᱟ ᱯᱷᱤᱞᱢ ᱮᱰᱚᱯᱴᱮᱥᱚᱱ᱾ ᱢᱮᱱᱮᱠ ᱡᱟᱦᱟᱸ ᱠᱚ ᱢᱟᱱᱮ ᱯᱩᱛᱷᱤ ᱯᱷᱤᱞᱢ ᱛᱮ, ᱪᱟᱦᱮ ᱥᱚᱨᱴ ᱯᱷᱤᱞᱢ ᱦᱩᱭ ᱪᱚ, ᱪᱟᱦᱮ ᱠᱚᱢᱟᱨᱥᱤᱭᱟᱞ ᱦᱩᱭ ᱪᱚ, ᱪᱟᱦᱮ ᱰᱚᱠᱩᱢᱮᱱᱴᱟᱨᱤ ᱦᱩᱭ ᱪᱚ, ᱡᱟᱦᱟᱸ ᱯᱷᱤᱞᱢ ᱠᱚ ᱛᱮᱭᱟᱨᱚᱜ ᱠᱟᱱᱟ, ᱚᱱᱟ ᱠᱚᱦᱚᱸ ᱠᱤᱱᱛᱩ ᱱᱟᱦᱟᱜ ᱚᱠᱛᱚ ᱨᱮᱫᱚ ᱞᱤᱴᱟᱨᱮᱪᱟᱨ ᱨᱮᱱᱟᱜ ᱢᱤᱫᱴᱮᱱ ᱯᱟᱨᱴ ᱢᱮᱱᱛᱮ ᱠᱚ ᱞᱮᱠᱷᱟᱭᱮᱫᱟ᱾ ᱡᱩᱫᱤ ᱵᱚᱱ ᱧᱮᱞᱟ, ᱚᱱᱟ ᱨᱮᱦᱚᱸ ᱦᱚᱠ ᱨᱮᱱᱟᱜ ᱞᱟᱹᱲᱦᱟᱹᱭ ᱨᱮ ᱡᱟᱱᱟᱢ ᱰᱤᱸᱰᱟᱹ ᱟᱨ ᱪᱤᱨᱜᱟᱹᱞᱚᱜ ᱢᱮ ᱮᱦᱳ ᱟᱹᱫᱤᱢ, ᱱᱚᱣᱟ ᱠᱚᱨᱮ ᱯᱩᱥᱴᱟᱹ ᱥᱟᱺᱦᱤᱡ ᱱᱚᱜᱼᱚᱭ ᱡᱮ ᱰᱮᱣᱪᱟ ᱯᱟᱪᱟᱢᱤ ᱠᱷᱚᱱ ᱟᱡᱚᱫᱤᱭᱟᱹ ᱵᱩᱨᱩ ᱥᱮ ᱟᱵᱚᱣᱟᱜ ᱡᱩᱜᱽ ᱡᱟᱦᱮᱨ, ᱱᱮᱜᱼᱮ ᱱᱤᱭᱟᱹ ᱠᱚ ᱨᱮᱱᱟᱜ ᱡᱟᱦᱟᱸ ᱟᱹᱭᱫᱟᱹᱨ ᱠᱷᱚᱱ ᱚᱪᱚᱜ ᱥᱟᱦᱟ ᱨᱮᱱᱟᱜ ᱢᱤᱫᱴᱮᱱ ᱠᱩᱨᱩᱢᱩᱴᱩ ᱟᱱᱟᱴ ᱠᱚ ᱥᱤᱨᱡᱟᱹᱜ ᱠᱟᱱᱟ, ᱚᱱᱟ ᱤᱫᱤ ᱠᱟᱛᱮᱫ ᱟᱹᱰᱤ ᱡᱟᱹᱥᱛᱤ ᱠᱟᱭᱛᱮ ᱚᱞ ᱥᱚᱫᱚᱨ ᱦᱩᱭ ᱠᱟᱱᱟ᱾ ᱚᱱᱟ ᱥᱟᱶ ᱥᱟᱶ ᱛᱮᱵᱚᱱ ᱧᱮᱞ ᱠᱮᱫᱟ, ᱟᱵᱚ ᱦᱚᱞᱟ ᱜᱮ, ᱟᱵᱚ ᱱᱟᱦᱟᱜ ᱚᱠᱛᱚ ᱨᱮ ᱡᱟᱦᱟᱸᱭ ᱠᱚ ᱚᱱᱚᱲᱦᱤᱭᱟᱹ ᱠᱟᱱᱟ ᱠᱚ, ᱮᱠᱫᱚᱢ ᱦᱚᱞᱟ ᱜᱮᱵᱚᱱ ᱧᱮᱞ ᱠᱮᱫᱟ, ᱡᱟᱦᱟᱸ ᱚᱱᱚᱲᱦᱮ ᱟᱠᱷᱲᱟ ᱦᱩᱭᱱᱟ, ᱚᱸᱰᱮ ᱵᱟᱨᱭᱟ ᱢᱟᱱᱮ ᱚᱱᱚᱲᱦᱮ ᱵᱚᱱ ᱧᱮᱞ ᱠᱮᱫᱟ, ᱥᱟᱱᱟᱢ ᱦᱚᱲ ᱟᱸᱡᱚᱢ ᱠᱮᱫᱟ ᱵᱚᱱ᱾ ᱢᱤᱫᱴᱮᱡ ᱫᱚ ᱦᱩᱭᱩᱜ ᱠᱟᱱᱟ ᱢᱟᱹᱱ ᱜᱩᱨᱩᱯᱚᱫᱚ ᱥᱚᱨᱮᱱᱟᱜ ᱟᱨ ᱢᱤᱫ ᱫᱷᱟᱣ ᱥᱤᱫᱩ ᱠᱟᱹᱱᱩ, ᱟᱨ ᱡᱩᱣᱟᱹᱱ ᱚᱱᱚᱞᱤᱭᱟᱹ ᱠᱚᱵᱤ ᱥᱚᱧᱡᱚᱭ ᱠᱩᱢᱟᱨ ᱴᱩᱰᱩᱣᱟᱜ ᱱᱤᱛ ᱦᱚᱸ ᱥᱮᱸᱜᱮᱞ ᱡᱩᱞᱩᱜ ᱠᱟᱱ᱾ ᱱᱤᱭᱟᱹ ᱠᱚᱨᱮ ᱟᱵᱚ ᱟᱹᱫᱤᱢ ᱠᱚᱣᱟᱜ ᱟᱹᱭᱫᱟᱹᱨ ᱨᱮᱱᱟᱜ ᱠᱟᱛᱷᱟ, ᱟᱱᱟᱴ ᱨᱮᱱᱟᱜ ᱠᱟᱛᱷᱟ ᱟᱹᱰᱤ ᱯᱩᱥᱴᱟᱹ ᱥᱟᱺᱦᱤᱡ ᱚᱞ ᱟᱠᱟᱱᱟ᱾ ᱟᱫᱚ ᱠᱷᱩᱵ ᱡᱟᱹᱥᱛᱤ ᱫᱚ ᱵᱟᱹᱧ ᱢᱮᱱᱟ, ᱢᱩᱪᱟᱹᱫ ᱨᱮ ᱱᱤᱭᱟᱹ ᱠᱟᱛᱷᱟ ᱜᱤᱧ ᱞᱟᱹᱭᱟ ᱡᱮ ᱟᱵᱚ ᱥᱟᱱᱛᱟᱲ ᱥᱟᱶᱦᱮᱫ ᱨᱮ ᱟᱭᱢᱟ ᱞᱮᱠᱟᱱᱟᱜ ᱪᱟᱨᱪᱟ ᱦᱩᱭᱩᱜ ᱠᱟᱱᱟ, ᱟᱭᱢᱟ ᱞᱮᱠᱟᱱᱟᱜ ᱚᱞᱵᱮᱞ ᱥᱚᱫᱚᱨᱚᱜ ᱠᱟᱱᱟ᱾ ᱛᱚ ᱡᱟᱦᱟᱸᱭ ᱠᱚ ᱛᱮᱦᱮᱧ ᱟᱵᱚᱣᱟᱜ ᱦᱚᱠ ᱟᱹᱭᱫᱟᱹᱨ ᱵᱟᱧᱪᱟᱣ ᱞᱟᱹᱜᱤᱫ ᱠᱚ ᱞᱟᱹᱲᱦᱟᱹᱭ ᱠᱟᱱᱟ, ᱩᱱᱠᱩ ᱟᱹᱰᱤ ᱟᱹᱰᱤ ᱠᱚ ᱩᱫᱽᱜᱟᱹᱜᱼᱟ᱾ ᱱᱚᱝᱠᱟᱱ ᱡᱟᱦᱟᱸᱭ ᱚᱱᱚᱲᱦᱤᱭᱟᱹ ᱢᱮᱱᱟᱜ ᱠᱚᱣᱟ, ᱡᱟᱦᱟᱸᱭ ᱚᱱᱚᱞᱤᱭᱟᱹ ᱢᱮᱱᱟᱜ ᱠᱚᱣᱟ, ᱜᱟᱢᱟᱢᱤᱭᱟᱹ ᱠᱚ, ᱱᱩᱠᱩ ᱱᱚᱝᱠᱟᱱ ᱟᱱᱟᱴ ᱠᱚ ᱤᱫᱤ ᱠᱟᱛᱮ ᱡᱩᱫᱤ ᱟᱨᱚ ᱡᱟᱹᱥᱛᱤ ᱠᱟᱭ ᱛᱮᱠᱚ ᱚᱞᱟ ᱟᱯᱮ ᱥᱚᱠᱚᱞ, ᱛᱚ ᱤᱧᱦᱚᱸ ᱠᱟᱹᱢᱤᱭᱟᱹᱧ ᱱᱚᱝᱠᱟ, ᱟᱯᱮ ᱥᱟᱱᱟᱢ ᱦᱚᱲ ᱴᱷᱮᱱ ᱱᱮᱦᱚᱨ ᱛᱟᱦᱮᱱ ᱠᱟᱱᱟ᱾ ᱟᱨ ᱱᱚᱜᱼᱚᱭ ᱱᱮᱦᱚᱨ ᱫᱚᱦᱚ ᱠᱟᱛᱮ ᱜᱤᱧ ᱢᱩᱪᱟᱹᱫᱟ ᱡᱮ ᱱᱚᱣᱟ ᱟᱹᱭᱫᱟᱹᱨ ᱤᱫᱤ ᱠᱚ ᱟᱛᱮᱫ, ᱟᱵᱚᱣᱟᱜ ᱞᱟᱹᱲᱦᱟᱹᱭ ᱠᱚ ᱤᱫᱤ ᱠᱟᱛᱮᱫ ᱠᱟᱹᱦᱱᱤ ᱨᱮᱱᱟᱜ, ᱜᱟᱢᱟᱢ ᱨᱮᱱᱟᱜ ᱠᱤᱪᱷᱩ ᱵᱟᱝ ᱨᱮᱦᱚᱸ ᱛᱩᱞᱚᱱᱟᱢᱩᱞᱚᱠ ᱵᱤᱪᱟᱹᱨ ᱛᱮ ᱟᱱᱟᱴ ᱫᱚ ᱢᱮᱱᱟᱜ ᱜᱮᱭᱟ᱾ ᱢᱩᱪᱟᱹᱫ ᱨᱮ ᱱᱤᱭᱟᱹ ᱜᱮ ᱟᱨᱫᱟᱥ ᱛᱟᱦᱮᱱᱟ, ᱦᱟᱯᱮᱱ ᱫᱤᱱ ᱨᱮ ᱟᱵᱚ ᱟᱹᱫᱤᱢ ᱠᱚᱣᱟᱜ ᱟᱱᱟᱴ ᱠᱚ ᱤᱫᱤ ᱠᱟᱛᱮᱫ ᱟᱨ ᱚᱠᱟ ᱦᱚᱨᱟ ᱛᱮ ᱥᱚᱞᱦᱮ ᱜᱟᱱᱚᱜᱼᱟ, ᱪᱟᱦᱮ ᱠᱷᱚᱸᱫᱽᱨᱚᱱ ᱚᱱᱚᱞ ᱦᱩᱭ ᱪᱚ, ᱪᱟᱦᱮ ᱜᱟᱢᱟᱢ ᱦᱩᱭ ᱪᱚ, ᱪᱟᱦᱮ ᱦᱩᱰᱤᱧ ᱠᱟᱹᱦᱱᱤ ᱦᱩᱭ ᱪᱚ, ᱪᱟᱦᱮ ᱚᱱᱚᱬᱦᱮ ᱦᱩᱭ ᱪᱚ, ᱟᱨᱚ ᱡᱟᱹᱥᱛᱤ ᱠᱟᱛᱮᱫ ᱚᱞ ᱵᱮᱞ ᱦᱩᱭᱩᱜ ᱢᱟ᱾ ᱱᱤᱭᱟᱹ ᱠᱚ ᱱᱮᱦᱚᱨ ᱫᱚᱦᱚ ᱠᱟᱛᱮᱫ ᱟᱨ ᱢᱤᱫ ᱫᱷᱟᱣ ᱫᱚᱦᱲᱟ ᱜᱟᱨ ᱛᱮ ᱥᱟᱱᱟᱢ ᱠᱚ ᱜᱩᱱᱚᱢᱟᱱ ᱡᱚᱦᱟᱨ ᱟᱨ ᱦᱩᱞᱥᱟᱹᱭ ᱡᱚᱦᱟᱨ ᱪᱟᱞ ᱠᱟᱛᱮᱫ ᱤᱧᱟᱹᱜ ᱠᱟᱛᱷᱟ ᱫᱚᱧ ᱢᱩᱪᱟᱹᱫ ᱠᱮᱫᱟ᱾ ᱫᱮ ᱡᱚᱦᱟᱨ᱾